Hey my YouTube family, welcome back to my new vlog. ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱜᱮ ᱢᱮᱱᱟᱜ ᱯᱮᱭᱟ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱛᱚ ᱛᱮᱦᱮᱧᱟᱜ ᱵᱞᱚᱜ ᱫᱚ ᱱᱚᱰᱮ ᱠᱷᱚᱱᱟᱜ ᱜᱮ ᱮᱛᱚᱦᱚᱵ ᱦᱩᱭᱱᱟ᱾ ᱛᱚ ᱤᱧ ᱛᱮᱦᱮᱧᱟᱜ ᱵᱞᱚᱜ ᱨᱮ ᱳᱣᱟᱲ ᱤᱧ ᱵᱮᱱᱟᱣ ᱞᱟᱹᱜᱤᱫᱼᱟ ᱟᱨ ᱫᱟᱜ ᱤᱧ ᱞᱚᱞᱚ ᱠᱟᱫᱟ ᱛᱩᱯᱩᱱ ᱞᱟᱹᱜᱤᱫ ᱤᱧ᱾ ᱟᱨ ᱚᱱᱛᱮ ᱨᱮ ᱵᱟᱵᱟᱭ ᱫᱩᱲᱩᱵ ᱠᱟᱱᱟᱭ, ᱚᱱᱛᱮ ᱨᱮ ᱵᱮᱴᱟ ᱡᱟᱹᱯᱤᱫ ᱠᱟᱫᱟᱭ᱾ ᱛᱚ ᱧᱮᱞ ᱛᱟᱵᱚᱱ ᱯᱮ ᱥᱟᱨᱟᱫᱤᱱ ᱨᱮ ᱪᱮᱫ ᱠᱚ ᱪᱤᱠᱟᱹ ᱦᱩᱭᱩᱜ ᱠᱟᱱᱟ ᱵᱟᱝ ᱦᱩᱭᱩᱜ ᱠᱟᱱᱟ, ᱛᱚ ᱡᱷᱚᱛᱚ ᱜᱮ ᱟᱯᱮ ᱥᱟᱶᱛᱮᱧ ᱥᱮᱭᱟᱨᱟ᱾ ᱛᱚ ᱧᱮᱞ ᱛᱟᱵᱚᱱ ᱯᱮ, ᱛᱟᱦᱮᱱ ᱛᱟᱵᱚᱱ ᱯᱮ ᱥᱟᱶᱨᱮ᱾ ᱟᱨ ᱱᱚᱣᱟ ᱳᱣᱟᱲ ᱫᱚ ᱦᱩᱭᱩᱜ ᱠᱟᱱᱟ ᱵᱮᱱᱟᱣᱤᱫᱤᱧ ᱵᱷᱟᱭ ᱞᱟᱹᱜᱤᱫ ᱛᱮ᱾ ᱛᱚ ᱦᱚᱞᱟᱧ ᱧᱮᱞ ᱠᱮᱫᱟ ᱯᱮ ᱢᱤᱫᱴᱮᱱ ᱵᱟᱞᱟᱯᱳᱥ ᱵᱮᱱᱟᱣ ᱦᱩᱭᱱᱟ, ᱟᱨ ᱢᱟᱱᱮ ᱫᱩᱥᱨᱟᱹ ᱨᱮ ᱨᱤᱴᱟᱨᱱ ᱦᱩᱭᱱᱟ, ᱛᱚ ᱢᱟᱱᱮ ᱫᱚᱦᱲᱟ ᱛᱮ ᱵᱮᱱᱟᱣ ᱦᱩᱭᱱᱟ ᱢᱤᱫᱴᱮᱱ ᱱᱟᱣᱟᱱᱟᱜ᱾ ᱛᱚ ᱚᱱᱟ ᱞᱟᱹᱜᱤᱫ ᱛᱮ ᱢᱤᱫᱴᱮᱱ ᱱᱤᱭᱩ ᱳᱣᱟᱲ ᱫᱚᱨᱠᱟᱨ᱾ ᱛᱚ ᱳᱣᱟᱲ ᱵᱟᱝᱠᱷᱟᱱ ᱫᱚ ᱡᱷᱟᱢᱮᱞᱟᱜᱼᱟ, ᱛᱚ ᱚᱱᱟ ᱪᱤᱠᱟᱹ ᱳᱣᱟᱲ ᱵᱮᱱᱟᱣ ᱞᱟᱹᱜᱤᱫ ᱤᱧ ᱞᱩᱜᱽᱲᱤ ᱨᱮᱱᱟᱜ ᱜᱮ᱾ ᱛᱚ ᱟᱨ ᱚᱱᱛᱮ ᱨᱮ ᱧᱮᱞ ᱯᱮ ᱵᱮᱴᱟ ᱡᱟᱹᱯᱤᱫ ᱠᱟᱫᱟᱭ᱾ ᱟᱨ ᱤᱧ ᱡᱚᱠᱷᱚᱱ ᱵᱷᱤᱰᱤᱭᱳ ᱮᱰᱤᱴ ᱫᱟᱹᱧ ᱛᱚᱠᱷᱚᱱ ᱫᱚ ᱵᱮᱴᱟ ᱵᱟᱭ ᱡᱟᱹᱯᱤᱫ ᱠᱟᱫᱟ, ᱵᱟᱡᱩ ᱫᱟᱭ, ᱫᱩᱥᱴᱩᱢᱤ ᱫᱟᱭ, ᱠᱚᱭᱚᱜ ᱠᱟᱫᱤᱧᱟᱭ, ᱞᱟᱹᱭᱫᱟᱭ ᱚᱱᱠᱟᱱᱟᱜ ᱛᱮ ᱡᱟᱹᱯᱤᱫ ᱫᱳᱥᱤᱧ ᱠᱟᱱᱟ ᱪᱮᱫᱟᱜ? ᱟᱨ ᱵᱮᱴᱩ ᱠᱤ ᱵᱟᱲᱟᱭᱟ ᱢᱳᱵᱟᱭᱤᱞ ᱠᱟᱹᱢᱤᱭᱮᱫᱟ ᱵᱚᱞᱮ? ᱟᱨ ᱦᱚᱸᱜᱼᱚᱭ ᱵᱮᱨᱮᱫ ᱮᱱᱟᱭ, ᱢᱤᱫ ᱫᱷᱟᱣ ᱨᱮ ᱨᱚᱜ ᱦᱚᱸ ᱦᱩᱭ ᱟᱠᱟᱱ ᱛᱤᱧᱟᱹ ᱟᱨ ᱵᱮᱨᱮᱫ ᱮᱱᱟᱭ ᱵᱮᱴᱟ ᱦᱚᱸ᱾ ᱟᱨ ᱦᱮᱡ ᱮᱱᱟᱭ ᱛᱚ ᱩᱱᱤᱜᱮ ᱥᱟᱢᱟᱝ ᱟᱨ ᱫᱩᱥᱴᱩᱢᱤ ᱧᱮᱞᱮᱯᱮ᱾ ᱟᱨ ᱯᱷᱳᱱ ᱛᱤᱧ ᱨᱚᱲ ᱮᱫᱟ, ᱪᱮᱫ ᱞᱟᱹᱭᱟ ᱠᱚ, ᱵᱟᱨᱭᱟ ᱠᱤᱱ ᱦᱮᱡ ᱟᱠᱟᱱᱟ ᱛᱚ, ᱟᱫᱚ ᱪᱮᱴᱟ ᱜᱮ ᱵᱟᱹᱱᱩᱜ ᱮᱭᱟ᱾ ᱛᱚ ᱚᱱᱟ ᱪᱤᱠᱟᱹ ᱛᱚ ᱦᱮᱞᱳ ᱯᱷᱨᱮᱱᱰᱥ, ᱤᱧᱟᱹᱜ ᱳᱣᱟᱲ ᱵᱮᱱᱟᱣ ᱦᱩᱭ ᱠᱟᱱ ᱛᱤᱧᱟᱹ᱾ ᱢᱟ ᱱᱤᱛᱚᱜ ᱟᱨᱚ ᱢᱤᱫᱴᱮᱱ ᱥᱤᱛᱟᱹᱨ ᱵᱮᱱᱟᱣ ᱮᱫᱟ ᱟᱨ ᱵᱟᱹᱵᱩ ᱚᱱᱛᱮ ᱨᱮ ᱠᱷᱮᱞ ᱫᱟᱭ᱾ ᱛᱚ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱵᱟᱨᱭᱟ ᱵᱚᱥᱛᱟ᱾ ᱛᱚ ᱥᱟᱠᱨᱟᱛ ᱞᱟᱹᱜᱤᱫ ᱛᱮ ᱠᱤᱪᱷᱩ ᱦᱩᱲᱩ ᱟᱹᱠᱷᱨᱤᱧ ᱦᱩᱭᱩᱜ ᱠᱟᱱᱟ᱾ ᱯᱩᱭᱥᱟᱹ ᱵᱟᱝᱠᱷᱟᱱ ᱥᱟᱠᱨᱟᱛ ᱵᱟᱝ ᱯᱟᱨᱚᱢᱚᱜᱼᱟ᱾ ᱛᱚ ᱚᱱᱟ ᱪᱤᱠᱟᱹ ᱦᱩᱲᱩ ᱟᱹᱠᱷᱨᱤᱧ ᱤᱫᱤᱭ ᱫᱟᱞᱤᱧ, ᱤᱧ ᱟᱨ ᱢᱟᱹᱭ ᱛᱮ ᱪᱟᱞᱟᱜ ᱠᱟᱱᱟᱞᱤᱧ᱾ ᱛᱚ ᱢᱳᱵᱟᱭᱤᱞ ᱠᱚᱫᱚ ᱵᱟᱹᱞᱤᱧ ᱤᱫᱤᱭᱟ᱾ ᱛᱚ ᱧᱮᱞ ᱛᱟᱵᱚᱱ ᱯᱮ, ᱡᱷᱚᱛᱚ ᱠᱤᱪᱷᱩ ᱥᱮᱭᱟᱨ ᱟᱞᱮ, ᱚᱱᱟ ᱪᱤᱠᱟᱹ ᱱᱚᱣᱟ ᱦᱚᱸᱞᱮ ᱥᱮᱭᱟᱨ ᱠᱮᱫᱟ ᱡᱮ ᱦᱩᱲᱩ ᱟᱹᱠᱷᱨᱤᱧ ᱪᱟᱞᱟᱜ ᱠᱟᱱᱟᱞᱤᱧ᱾ কি বাজু, আমার দুষ্টু ছেলেটা দেখো, আমাকে কি করছে। ᱧᱮᱞᱮ ᱯᱮ, ᱦᱚᱯᱚᱱ ᱜᱤᱫᱽᱨᱟᱹ ᱛᱤᱧ ᱪᱤᱠᱟᱹᱧ ᱠᱟᱱᱟᱭ᱾ ᱦᱮᱸ, ᱱᱤᱛᱚᱜ ᱫᱚ ᱫᱩᱥᱴᱩ ᱫᱚ ᱵᱟᱝ, ᱱᱤᱛᱚᱜ ᱫᱚ ᱥᱚᱱᱟ ᱵᱮᱴᱟ ᱠᱟᱱ ᱛᱤᱧᱟᱹ, ᱥᱮ ᱵᱮᱴᱟ? ᱫᱩᱥᱴᱩ ᱪᱷᱮᱞᱮ᱾ ᱤᱥ, ᱮᱱᱟᱱ ᱫᱩᱥᱴᱩᱭᱮᱫ ᱛᱟᱦᱮᱸ, ᱪᱤᱠᱟᱹ ᱫᱩᱥᱴᱩ? ᱱᱤᱛᱚᱜ ᱫᱚ ᱢᱳᱵᱟᱭᱤᱞ ᱧᱮᱞ ᱠᱮᱜᱼᱟᱭ ᱥᱮ, ᱟᱫᱚ ᱱᱤᱛᱚᱜ ᱫᱚ ᱫᱩᱥᱴᱩ ᱵᱟᱝ ᱥᱮ, ᱥᱤᱭᱟᱱ ᱜᱮᱭᱟᱭ, ᱥᱤᱭᱟᱱ ᱜᱮᱭᱟᱭ, ᱵᱤᱴᱩ ᱥᱤᱭᱟᱱ ᱜᱮᱭᱟᱭ᱾ ᱤᱥ᱾ ᱟᱨ ᱪᱮᱛᱟᱱ ᱠᱷᱚᱱᱟᱜ ᱪᱮᱫ ᱠᱚᱠᱚ ᱧᱩᱨ ᱟᱹᱞᱤᱧ ᱠᱟᱱᱟ᱾ ᱛᱚᱯᱟ ᱠᱮᱫ ᱞᱤᱧᱟ ᱠᱚ ᱦᱟᱸᱜ, ᱛᱚᱯᱟ ᱠᱮᱫ ᱞᱤᱧᱟ ᱠᱚ ᱦᱟᱸᱜ᱾ ᱳᱣᱟᱣ! ᱟᱨ ᱱᱩᱭᱟᱜ ᱠᱚᱭᱚᱜ᱾ ᱦᱩᱲᱩ ᱞᱤᱧ ᱟᱹᱠᱷᱨᱤᱧ ᱦᱚᱴᱚ ᱠᱟᱫᱟ ᱟᱨ ᱨᱩᱣᱟᱹᱲ ᱦᱮᱡ ᱮᱱᱟᱞᱤᱧ᱾ ᱟᱨ ᱱᱩᱭ ᱵᱟᱹᱡᱩ ᱪᱮᱫ ᱞᱮᱠᱟ ᱯᱚᱦᱟᱜ ᱤᱧ ᱠᱟᱱᱟᱭ, ᱯᱩᱨᱟᱹ ᱱᱚᱣᱟ ᱠᱚ ᱯᱩᱨᱟᱹ ᱯᱷᱮᱴᱟᱣ ᱤᱧ ᱠᱟᱱᱟᱭ ᱟᱨ ᱯᱚᱦᱟᱜ ᱤᱧ ᱠᱟᱱᱟᱭ᱾ ᱟᱨ ᱱᱤᱛᱚᱜ ᱧᱮᱞᱮ ᱯᱮ, ᱞᱟᱸᱫᱟ ᱵᱟᱲᱟᱭᱮᱫᱼᱟᱭ᱾ ᱩᱱᱤᱧ ᱢᱮᱛᱟᱫᱮᱭᱟ, "ᱪᱟᱞᱟᱜ ᱢᱮ ᱱᱟ, ᱜᱟᱹᱰᱤ ᱧᱮᱞ ᱟᱹᱜᱩ ᱠᱚᱢ᱾"